ᱥᱟᱱᱟᱢ ᱠᱚᱜᱮ ᱡᱚᱦᱟᱨ, ᱤᱧ ᱜᱮ ᱥᱩᱥᱨᱤᱛᱟ ᱢᱩᱨᱢᱩ᱾ ᱤᱧᱟᱹᱜ ᱭᱩᱴᱩᱵᱽ ᱪᱮᱱᱮᱞ ᱨᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱪᱚᱞᱚ ᱛᱚᱵᱮ ᱵᱷᱤᱰᱤᱭᱳ ᱵᱚ ᱮᱛᱚᱦᱚᱵ ᱞᱮᱜᱮ᱾ ᱛᱮᱦᱮᱧᱟᱜ ᱵᱷᱤᱰᱤᱭᱳ ᱦᱩᱭᱩᱜ ᱠᱟᱱᱟ, ᱤᱧ ᱡᱟᱱᱟᱢ ᱚᱲᱟᱜ ᱮ ᱤᱫᱤᱭᱤᱧ ᱠᱟᱱᱟᱭ᱾ ᱦᱳᱭ, ᱤᱧ ᱡᱟᱶᱟᱭ᱾ ᱦᱳᱭ᱾ ᱟᱨ ᱱᱚᱛᱮ ᱨᱮ ᱵᱤᱴᱤ ᱟᱨ ᱵᱟᱹᱵᱩ ᱫᱚᱭ ᱪᱟᱞᱟᱣ ᱠᱟᱱᱟ᱾ ᱪᱚᱞᱚ ᱛᱚᱵᱮ ᱵᱚ ᱚᱰᱚᱠ ᱞᱮᱱ ᱜᱮ᱾ ᱱᱚᱛᱮ ᱨᱮ ᱛᱟᱵᱚ ᱦᱮᱸᱥᱟᱜ ᱫᱟᱨᱮ ᱟᱨ ᱥᱟᱦᱲᱟ ᱫᱟᱨᱮ, ᱦᱮᱸᱥᱟᱜ ᱫᱟᱨᱮ ᱨᱮ ᱥᱟᱦᱲᱟ ᱫᱟᱨᱮ ᱢᱮᱱᱟᱜᱼᱟ᱾ ᱟᱨ ᱱᱚᱜᱼᱚᱭ ᱛᱟᱨᱟᱝ ᱟᱞᱮ ᱡᱟᱱᱟᱢ ᱚᱲᱟᱜ ᱱᱚᱜᱼᱚ ᱱᱚᱝᱠᱟ ᱠᱚ ᱯᱚᱛᱟᱣ ᱟᱠᱟᱜᱼᱟ᱾ ᱵᱤᱴᱤ ᱵᱚᱞᱚ ᱜᱚᱫ ᱮᱱᱟᱭ᱾ ᱱᱚᱜᱼᱚ ᱱᱚᱝᱠᱟ᱾ ᱚᱠᱚᱭ ᱦᱚᱸ ᱵᱟᱹᱪᱩᱜ ᱠᱚᱣᱟ ᱯᱟᱞᱮᱱ, ᱚᱲᱟᱜ ᱠᱚ ᱥᱤᱧ ᱜᱤᱰᱤ ᱦᱚᱴᱚ ᱟᱠᱟᱜᱼᱟ᱾ ᱱᱚᱜᱼᱚᱭ ᱠᱚ ᱥᱤᱧ ᱟᱠᱟᱜᱼᱟ ᱠᱚ᱾ ᱟᱨ ᱱᱚᱛᱮ ᱨᱮ ᱫᱟᱜ ᱠᱚᱠᱚ ᱪᱚᱸᱫᱟ ᱟᱠᱟᱜᱼᱟ, ᱚᱠᱟ ᱪᱟᱵᱟᱭᱮᱱ ᱪᱚᱠᱚ᱾ ᱦᱩᱲᱩ ᱫᱟᱞ ᱜᱮ ᱯᱟᱞᱮᱫ ᱠᱚ ᱩᱴᱷᱟᱹᱭᱮᱱᱟ᱾ ᱱᱚᱝᱠᱟ ᱫᱤᱥᱟᱹ ᱚᱱᱠᱟ ᱠᱚ ᱥᱤᱧ ᱧᱮᱞ ᱫᱟᱲᱮᱭᱟᱠᱚ ᱠᱟᱱᱟ ᱠᱩᱞᱟᱹᱭ, ᱱᱩᱠᱩ ᱦᱟᱱᱛᱮ ᱠᱚ ᱵᱚᱞᱚᱭᱮᱱᱟ᱾ ᱩᱱᱠᱩ ᱟᱹᱰᱤᱜᱟᱱ ᱟᱭᱳ ᱨᱮᱱ ᱠᱩᱞᱟᱹᱭ ᱯᱮ ᱧᱮᱞ ᱫᱟᱲᱮᱭᱟᱠᱚ ᱠᱟᱱᱟ᱾ ᱟᱨ ᱚᱱᱟ ᱵᱷᱩᱜᱟᱹᱜ ᱨᱮᱠᱚ ᱵᱚᱞᱚᱭᱮᱱᱟ ᱠᱩᱞᱟᱹᱭ ᱫᱚ᱾ ᱚᱠᱟ ᱠᱟᱜᱚᱡᱽ ᱵᱟᱦᱟ ᱠᱚ ᱨᱚᱦᱚᱭ ᱟᱠᱟᱫᱼᱟ, ᱧᱮᱞ ᱫᱟᱲᱮᱭᱟᱜ ᱠᱟᱱᱟ ᱯᱮ᱾ ᱚᱱᱠᱟ ᱥᱟᱦᱟᱱ ᱠᱚᱠᱚ ᱟᱹᱜᱩᱭᱮᱫᱼᱟ᱾ ᱦᱳᱭ ᱴᱤ, ᱯᱩᱨᱟᱹ ᱠᱚᱲᱟ ᱥᱟᱦᱟᱱ ᱫᱤᱯᱤᱞᱮᱢ ᱪᱟᱞᱟᱣ ᱟᱠᱟᱱ ᱜᱮᱭᱟ᱾ ᱫᱟᱲᱮ᱾ ᱱᱚᱝᱠᱟ ᱛᱮ ᱟᱭᱳ ᱛᱟᱠᱚᱣᱟᱜ ᱩᱞ ᱫᱟᱨᱮ ᱠᱚ ᱨᱚᱦᱚᱭ ᱟᱠᱟᱫ ᱠᱚᱣᱟ, ᱜᱟᱡᱟᱲ ᱟᱠᱟᱱ ᱫᱚ ᱠᱟᱹᱡ ᱠᱟᱹᱡ ᱵᱟᱭ ᱧᱮᱞᱚᱜ ᱠᱟᱱᱟ᱾ ᱟᱨ ᱱᱚᱛᱮ ᱨᱮ ᱜᱷᱟᱱᱴᱟᱲ ᱫᱟᱨᱮ ᱵᱚᱱ ᱧᱮᱞ ᱫᱟᱲᱮᱭᱟᱜ ᱠᱟᱱᱟ, ᱟᱞᱮᱭᱟᱜ ᱜᱮ, ᱢᱟᱱᱮ ᱟᱭᱳ ᱛᱟᱠᱚᱣᱟᱜ᱾ ᱟᱞᱮᱭᱟᱜ ᱡᱟᱱᱟᱢ ᱚᱲᱟᱜ ᱨᱮᱭᱟᱜ ᱟᱹᱰᱤ ᱡᱳᱨ ᱡᱚᱜᱼᱟ᱾ ᱟᱨ ᱦᱚᱲ ᱠᱷᱩᱵ ᱡᱳᱨ ᱠᱚ ᱠᱩᱢᱵᱽᱲᱩᱭᱟ᱾ ᱟᱨ ᱱᱚᱛᱮ ᱨᱮ ᱠᱚ ᱡᱳᱨᱥᱳᱨ ᱠᱚ ᱪᱷᱩᱴᱟᱹᱣ ᱠᱟᱱᱟ ᱜᱤᱫᱽᱨᱟᱹ ᱠᱚ᱾ ᱚᱸᱰᱮ ᱥᱤᱵᱚ ᱟᱨ ᱩᱱᱤ ᱱᱚᱛᱮ ᱨᱮ ᱠᱟᱠᱟ᱾ ᱱᱚᱛᱮ ᱨᱮᱵᱚᱱ ᱧᱮᱞ ᱫᱟᱲᱮᱭᱟᱜ ᱠᱟᱱᱟ, ᱱᱚᱜᱼᱚᱭ ᱵᱩᱥᱩᱵ, ᱱᱮ ᱱᱤᱱᱟᱹᱜ ᱵᱩᱥᱩᱵ ᱟᱠᱟᱱᱟ ᱱᱟᱦᱟᱜ ᱢᱤᱫᱴᱤᱡ ᱵᱟᱫᱷᱟ ᱨᱮᱭᱟᱜ ᱛᱟᱵᱚ᱾ ᱟᱨ ᱴᱨᱟᱠᱴᱚᱨ ᱦᱚᱸ, ᱚᱱᱟ ᱢᱮᱥᱤᱱ ᱦᱚᱸ ᱛᱤᱸᱜᱩ ᱟᱠᱟᱱ ᱜᱮᱭᱟ᱾ ᱟᱨ ᱱᱚᱰᱮ ᱱᱟᱦᱟᱜ ᱛᱟᱵᱚ ᱢᱤᱫ ᱵᱟᱫᱷᱟ ᱢᱮᱱᱟᱜᱼᱟ, ᱦᱩᱰᱤᱧ ᱫᱷᱟᱨᱟ ᱵᱟᱫᱷᱟ ᱜᱮ, ᱢᱟᱱᱮ ᱢᱤᱫ ᱴᱨᱟᱠᱴᱚᱨ ᱦᱩᱭ ᱜᱚᱫᱚᱜᱼᱟ ᱪᱮ ᱵᱟᱝᱟ᱾ ᱛᱟᱵᱚ ᱢᱤᱫ ᱴᱨᱟᱠᱴᱚᱨ ᱦᱩᱲᱩ ᱫᱚ ᱪᱟᱞᱟᱣ ᱠᱟᱱᱟ᱾ ᱱᱚᱣᱟ ᱦᱩᱰᱤᱧ ᱵᱟᱫᱷᱟ ᱨᱮᱭᱟᱜ ᱠᱚ ᱫᱟᱞᱮᱜᱼᱟ᱾ ᱱᱚᱜᱼᱚ ᱱᱚᱝᱠᱟ ᱩᱱᱠᱩ ᱠᱚᱲᱟ ᱜᱤᱫᱽᱨᱟᱹ ᱠᱚ᱾ ᱟᱨ ᱱᱚᱛᱮ ᱨᱮ ᱥᱤᱵᱚ ᱠᱚ, ᱟᱠᱟᱥ ᱠᱚ, ᱦᱚᱵᱚ ᱠᱚ ᱚᱱᱟ ᱵᱚᱨᱟ ᱨᱮᱠᱚ ᱥᱟᱢᱵᱟᱣᱮᱜᱼᱟ᱾ ᱚᱱᱟ ᱴᱨᱟᱠᱴᱚᱨ ᱨᱮ ᱱᱟᱦᱟᱜ ᱠᱚ ᱫᱚᱦᱚᱭᱟ, ᱚᱱᱟ ᱦᱩᱲᱩ ᱵᱚᱨᱟ ᱨᱮᱭᱟᱜ ᱵᱷᱤᱱᱟᱹ ᱨᱮᱠᱚ ᱫᱚᱦᱚᱭᱮᱜᱼᱟ᱾ ᱪᱮᱫ ᱞᱮᱠᱟ ᱱᱟᱦᱟᱜ, ᱛᱤᱱᱟᱹᱜ ᱜᱷᱟᱹᱲᱤᱡ ᱱᱟᱦᱟᱜ ᱦᱩᱭᱩᱜ ᱠᱟᱱᱟ᱾ ᱱᱚᱣᱟ ᱢᱟ ᱦᱩᱭᱱᱟ 1 ᱜᱷᱚᱱᱴᱟ ᱟᱫᱷᱟ ᱠᱚ ᱫᱟᱞ ᱠᱮᱜᱼᱟ᱾ ᱟᱨ ᱱᱚᱣᱟ ᱛᱤᱱᱟᱹᱜ ᱜᱷᱟᱹᱲᱤᱡ ᱱᱟᱦᱟᱜ ᱠᱚ ᱫᱟᱞᱮᱫ ᱛᱟᱵᱚᱣᱟ, ᱦᱩᱭ ᱞᱮᱜᱮ ᱠᱚ ᱧᱮᱞᱟᱵᱚᱱ ᱱᱟᱦᱟᱜ᱾ ᱴᱨᱟᱠᱴᱚᱨ ᱨᱮ ᱵᱷᱟᱹᱨᱤ ᱦᱩᱭᱱᱟ, ᱤᱫᱤᱭᱮᱫᱼᱟ ᱠᱚ ᱴᱷᱚᱵᱚ ᱛᱮᱠᱚ᱾ ᱟᱨ ᱱᱚᱜᱼᱚᱭ ᱱᱚᱸᱰᱮ ᱱᱤᱱᱟᱹᱜ ᱵᱩᱥᱩᱵ ᱦᱩᱭᱮᱱᱟ, ᱟᱭᱳᱭ ᱧᱮᱞ ᱵᱟᱲᱟᱭᱮᱫᱼᱟ᱾ ᱟᱨ ᱜᱟᱹᱰᱤ ᱱᱟᱦᱟᱜ ᱱᱤᱛᱚᱜ ᱫᱚ ᱡᱚᱡᱚ ᱵᱟᱹᱭᱦᱟᱹᱲ ᱪᱟᱞᱟᱜᱼᱟ, ᱚᱱᱛᱮ ᱨᱮ ᱫᱟᱞ ᱦᱩᱭᱩᱜᱼᱟ ᱟᱨᱦᱚᱸ᱾ ᱚᱱᱛᱮ ᱨᱮ ᱵᱟᱨ ᱴᱨᱟᱠᱴᱚᱨ ᱜᱟᱱ ᱤᱫᱤ ᱠᱮᱜᱼᱟᱭ ᱴᱷᱚᱵᱚ᱾ ᱟᱨ ᱱᱚᱣᱟ ᱢᱮᱥᱤᱱ ᱱᱟᱦᱟᱜ ᱠᱟᱠᱟᱭ ᱤᱫᱤᱭᱮᱫᱼᱟ᱾ ᱱᱚᱣᱟ ᱢᱟ ᱜᱤᱛᱤᱞ ᱵᱟᱹᱭᱦᱟᱹᱲ ᱨᱮ ᱱᱟᱦᱟᱜ ᱢᱮᱱᱟᱜ ᱞᱤᱧᱟ, ᱟᱭᱳ ᱛᱟᱹᱞᱤᱧ ᱢᱟ ᱱᱤᱛᱚᱜ ᱢᱟ᱾ ᱟᱨ ᱱᱤᱛᱚᱜ ᱫᱚ ᱡᱚᱡᱚ ᱵᱟᱹᱭᱦᱟᱹᱲ ᱱᱟᱦᱟᱜ ᱠᱚ ᱤᱫᱤᱭᱟ, ᱥᱳᱱᱟᱯᱩᱥ ᱞᱟᱛᱟᱨ᱾ ᱟᱨ ᱱᱚᱰᱮ ᱜᱟᱹᱰᱤ ᱦᱮᱡ ᱩᱛᱟᱹᱨ ᱮᱱᱟ ᱱᱚᱣᱟ ᱯᱤᱥᱟᱹᱣ ᱞᱟᱹᱜᱤᱫ᱾ ᱱᱚᱜᱼᱚ ᱱᱚᱰᱮ ᱛᱟᱞᱮ ᱡᱚᱡᱚ ᱫᱟᱨᱮ ᱛᱟᱦᱮᱸ ᱠᱟᱱᱟ, ᱟᱞᱮ ᱩᱭᱦᱟᱹᱨ ᱛᱤᱭᱳᱜ᱾ ᱱᱚᱜᱼᱚ ᱱᱚᱰᱮ ᱛᱟᱞᱮ ᱡᱚᱡᱚ ᱫᱟᱨᱮ ᱛᱟᱦᱮᱸ ᱠᱟᱱᱟ᱾ ᱟᱫᱚ ᱚᱱᱟ ᱡᱚᱡᱚ ᱫᱟᱨᱮ ᱫᱚ ᱜᱚᱡ ᱮᱱᱟ᱾ ᱱᱚᱜᱼᱚᱭ ᱛᱟᱵᱚ ᱱᱮᱛᱟᱨ ᱫᱚ ᱚᱡᱽᱨᱟ ᱪᱟᱵᱟᱭᱮᱱᱟ, ᱢᱟᱱᱮ ᱜᱷᱟᱥ ᱛᱮ᱾ ᱱᱚᱰᱮ ᱦᱩᱰᱤᱧ ᱫᱷᱟᱨᱟ ᱤᱱᱠᱟᱹ ᱠᱩᱧ ᱢᱮᱱᱟᱜᱼᱟ, ᱫᱷᱤᱨᱤ ᱠᱩᱧ᱾ ᱱᱚᱣᱟ ᱡᱚᱡᱚ ᱵᱟᱹᱭᱦᱟᱹᱲ ᱠᱚ ᱢᱮᱛᱟᱜᱟᱜᱼᱟ, ᱥᱩᱱᱩᱢ ᱡᱚᱨ ᱵᱟᱹᱭᱦᱟᱹᱲ ᱵᱟᱨᱭᱟ ᱫᱟᱨᱮ ᱛᱟᱦᱮᱸ ᱠᱟᱱ ᱛᱟᱞᱮᱭᱟ᱾ ᱟᱹᱰᱤ ᱥᱮᱫᱟᱭ ᱠᱷᱚᱱ ᱜᱮ ᱠᱚ ᱢᱮᱱᱟ, ᱦᱟᱯᱲᱟᱢ ᱠᱷᱚᱱ ᱱᱚᱣᱟ ᱠᱩᱧ ᱫᱚ ᱢᱮᱱᱟᱜᱼᱟ ᱟᱞᱮᱭᱟᱜ ᱵᱟᱹᱫᱽ ᱨᱮ᱾ ᱱᱚᱣᱟ ᱠᱩᱧ ᱨᱮᱭᱟᱜ ᱫᱟᱜ ᱫᱚ ᱛᱤᱥ ᱦᱚᱸ ᱵᱟᱭ ᱟᱸᱡᱮᱫᱚᱜᱼᱟ, ᱥᱮ ᱨᱟᱠᱟᱵᱼᱟ ᱫᱟᱜ ᱡᱟᱦᱟᱸ ᱛᱤᱱᱟᱹᱜ ᱨᱩᱴᱷᱤ ᱥᱤᱛᱩᱝ ᱨᱮᱦᱚᱸ᱾ ᱱᱚᱣᱟ ᱟᱹᱰᱤ ᱱᱤᱨᱚᱲ ᱠᱩᱧ ᱛᱟᱦᱮᱸ ᱠᱟᱱ ᱛᱟᱦᱮᱱ᱾ ᱨᱮᱭᱟᱲ ᱦᱚᱸ ᱨᱮᱭᱟᱲ ᱠᱟᱱᱟ, ᱱᱚᱛᱮ ᱟᱹᱰᱤ ᱪᱮᱦᱨᱟ ᱞᱳᱠᱮᱥᱚᱱ ᱧᱮᱞᱚᱜ ᱠᱟᱱᱟ᱾ ᱱᱚᱛᱮ ᱫᱚ ᱵᱩᱨᱩ ᱠᱚ, ᱰᱩᱝᱨᱤ ᱠᱚ ᱢᱮᱱᱟᱜ ᱫᱚ, ᱢᱟᱱᱮ ᱨᱟᱭᱠᱟ ᱰᱩᱝᱨᱤ ᱠᱚ ᱢᱮᱛᱟᱜᱼᱟ᱾ ᱮᱠᱷᱮᱱ ᱫᱷᱤᱨᱤ ᱜᱮ ᱢᱮᱱᱟᱜᱼᱟ᱾ ᱱᱚᱰᱮ ᱛᱟᱵᱚ ᱠᱚ ᱮᱦᱚᱵ ᱤᱫᱤ ᱜᱚᱫ ᱠᱟᱫᱟ, ᱧᱮᱞ ᱫᱟᱲᱮᱭᱟᱜ ᱠᱟᱱᱟ ᱵᱚᱱ ᱦᱩᱲᱩ ᱫᱟᱞ᱾ ᱛᱤᱱᱟᱹᱜ ᱱᱟᱦᱟᱜ ᱦᱩᱲᱩ ᱧᱩᱨᱩᱜ ᱠᱟᱱᱟ, ᱧᱮᱞᱟᱵᱚᱱ ᱦᱟᱸᱜ᱾ ᱢᱟ ᱛᱚᱵᱮ, ᱵᱷᱤᱰᱤᱭᱳ ᱠᱚᱱᱴᱤᱱᱤᱭᱩ ᱨᱮ, ᱵᱷᱤᱰᱤᱭᱳ ᱨᱮ ᱛᱟᱦᱮᱱ ᱯᱮ ᱛᱟᱵᱚᱱ᱾ ᱨᱮ ᱴᱷᱚᱵᱚ, ᱧᱤᱫᱟᱹ ᱪᱟᱵᱟᱭᱮᱱᱟᱞᱮ᱾ ᱱᱤᱛᱚᱜ ᱛᱤᱱᱟᱹᱜ ᱥᱚᱢᱚᱭ ᱦᱩᱭᱩᱜ ᱠᱟᱱᱟ? ᱴᱷᱚᱵᱚ, ᱞᱟᱹᱭ ᱢᱮᱥᱮ᱾ ᱱᱮ ᱱᱤᱱᱟᱹᱜ ᱛᱟᱞᱮ ᱦᱩᱲᱩ ᱢᱮᱱᱟᱜᱼᱟ᱾ ᱟᱨ ᱱᱚᱜᱼᱚᱭ ᱟᱨ ᱢᱤᱫᱴᱮᱡ ᱴᱨᱟᱠᱴᱚᱨ ᱟᱹᱜᱩ ᱠᱮᱜᱼᱟ, ᱧᱩᱛ ᱫᱷᱟᱨᱟ ᱜᱮᱭᱟ ᱥᱮ, ᱵᱟᱭ ᱴᱷᱤᱠᱟᱹᱜ ᱠᱟᱱᱟ᱾ ᱟᱨ ᱱᱚᱛᱮ ᱨᱮ ᱵᱟᱹᱵᱩ ᱟᱡ ᱵᱟᱵᱟ ᱢᱮᱱᱟᱭᱟ, ᱧᱤᱫᱟᱹ ᱞᱮ ᱦᱮᱡ ᱦᱚᱪᱚ ᱠᱮᱫᱮᱭᱟ᱾ ᱟᱨ ᱱᱚᱰᱮᱱᱟᱜ ᱵᱩᱥᱩᱵ ᱫᱚ ᱱᱚᱜᱼᱚᱭ ᱱᱚᱰᱮ, ᱠᱟᱹᱡ ᱞᱟᱭᱤᱴ ᱧᱚᱜ ᱢᱮ᱾ ᱱᱮ ᱛᱟᱨᱟᱝ ᱱᱟᱦᱟᱜ ᱧᱤᱫᱟᱹ 7:30 ᱜᱟᱱ ᱦᱩᱭ ᱜᱚᱫ ᱮᱱᱟ ᱛᱟᱵᱚ᱾ ᱱᱚᱜᱼᱚ ᱱᱚᱝᱠᱟ ᱟᱬᱜᱚ ᱦᱩᱭᱮᱱᱟ᱾ ᱱᱚᱜᱼᱚ ᱱᱚᱰᱮ ᱠᱚ ᱟᱬᱜᱚᱭᱮᱫᱼᱟ ᱧᱩᱛ ᱨᱮ ᱢᱤᱫ ᱜᱟᱹᱰᱤ᱾ ᱟᱨᱦᱚᱸ ᱱᱚᱜᱼᱚ ᱱᱚᱛᱮ ᱨᱮ ᱢᱮᱱᱟᱜᱼᱟ ᱦᱩᱲᱩ, ᱵᱟᱭ ᱴᱷᱤᱠᱟᱹᱜ ᱠᱟᱱᱟ, ᱵᱚᱨᱟ ᱠᱚᱨᱮ ᱥᱟᱢᱵᱟᱣ ᱦᱩᱭ ᱟᱠᱟᱱᱟ᱾ ᱟᱨ ᱱᱚᱛᱮ ᱞᱟᱭᱤᱴ ᱧᱮᱞ ᱢᱮ᱾ ᱱᱚᱜᱼᱚᱭ ᱱᱟᱦᱟᱜ ᱱᱚᱰᱮ ᱛᱤᱨᱯᱚᱞ ᱟᱠᱟᱱᱟ ᱱᱚᱣᱟ ᱢᱤᱫ ᱜᱟᱹᱰᱤ, ᱢᱤᱫ ᱜᱟᱹᱰᱤ᱾ ᱱᱚᱜᱼᱚᱭ ᱛᱚᱨᱟᱝ ᱧᱩᱛ ᱨᱮᱫᱚ ᱩᱱᱟᱹᱜ ᱵᱟᱭ ᱧᱮᱞ ᱴᱷᱤᱠᱟᱹᱜ ᱠᱟᱱᱟ᱾